ᱢᱤᱫᱴᱟᱝ ᱟᱹᱰᱤ ᱢᱟᱨᱟᱝ ᱪᱟᱹᱥᱤ ᱥᱟᱱᱟᱢ ᱞᱮᱠᱟᱱᱟᱜ ᱵᱷᱮᱡᱤᱴᱮᱵᱚᱞ ᱮ ᱪᱟᱥᱟ ᱟᱨ ᱱᱚᱣᱟ ᱠᱚ ᱥᱮᱞ ᱠᱟᱛᱮ ᱢᱟᱱᱛᱷᱞᱤ 50,000 ᱨᱮᱵᱷᱤᱱᱤᱭᱩ ᱦᱤᱡᱩᱜ ᱛᱟᱭᱟ᱾ ᱯᱳᱭᱞᱳ ᱟᱸᱡᱚᱢ ᱛᱚᱨᱟ ᱤᱧ ᱵᱷᱟᱹᱲᱩᱢᱵᱷᱟᱜ ᱞᱮᱱᱟᱹᱧ, ᱢᱮᱱᱠᱷᱟᱱ ᱡᱚᱠᱷᱚᱱᱤᱧ ᱠᱩᱞᱤ ᱠᱮᱫᱮᱭᱟ, "ᱪᱮᱫ ᱮᱢᱚᱱᱮᱢ ᱪᱟᱥᱮᱫ ᱛᱮ ᱩᱱᱟᱹᱜ ᱤᱱᱠᱟᱢ ᱦᱩᱭᱩᱜ ᱠᱟᱱ ᱛᱟᱢᱟ?" ᱟᱡ ᱡᱟᱦᱟᱸᱭ ᱛᱮᱞᱟᱭ ᱮᱢᱟᱫᱤᱧᱟ, ᱚᱱᱟ ᱟᱸᱡᱚᱢ ᱠᱟᱛᱮ ᱟᱨᱦᱚᱸᱧ ᱵᱚᱛᱚᱨᱮᱱᱟ᱾ ᱩᱱᱤ ᱪᱟᱹᱥᱤ ᱡᱟᱦᱟᱸᱭ ᱢᱮᱛᱟᱫᱤᱧᱟᱭ, ᱚᱱᱟ ᱫᱚ ᱱᱚᱝᱠᱟ, ᱟᱡ ᱡᱟᱦᱟᱱᱟᱜ ᱥᱚᱵᱽᱡᱤ ᱜᱮ ᱪᱟᱥᱟᱭ, ᱢᱤᱫᱴᱟᱝ ᱦᱚᱸ ᱵᱟᱝ ᱮ ᱱᱚᱥᱴᱚ ᱦᱚᱪᱚᱭᱟ, ᱠᱟᱨᱚᱱ ᱨᱚᱦᱚᱭ ᱞᱟᱦᱟ ᱠᱷᱮᱛ ᱨᱮ ᱮᱛᱚ ᱵᱮᱥᱤ ᱯᱷᱟᱨᱴᱤᱞᱟᱭᱡᱟᱨ ᱮ ᱤᱭᱩᱡᱟᱭ, ᱚᱱᱟ ᱨᱮᱱᱟᱜ ᱠᱳᱱᱳ ᱦᱤᱥᱟᱹᱵ ᱵᱟᱹᱱᱩᱜ ᱟᱠᱟᱫᱟ᱾ ᱤᱱᱟᱹ ᱛᱟᱭᱚᱢ ᱫᱟᱨᱮ ᱦᱟᱨᱟ ᱠᱟᱛᱮ ᱡᱚ ᱥᱟᱵ ᱞᱟᱦᱟ ᱱᱟᱱᱟ ᱦᱩᱱᱟᱹᱨ ᱯᱮᱥᱴᱤᱥᱟᱭᱤᱰ ᱥᱮ ᱵᱤᱥ ᱮ ᱥᱯᱨᱮᱭᱟᱜᱼᱟ᱾ ᱚᱱᱟ ᱛᱟᱭᱚᱢ ᱡᱚ ᱠᱚ ᱯᱩᱨᱟᱹ ᱴᱷᱤᱠ ᱴᱷᱟᱠ ᱛᱟᱦᱮᱱ ᱢᱟ, ᱢᱟᱨᱠᱮᱴ ᱨᱮ ᱤᱫᱤ ᱞᱮᱱᱠᱷᱟᱱ ᱜᱮ ᱡᱮᱱᱚ ᱡᱷᱚᱛᱚ ᱠᱟᱥᱴᱚᱢᱟᱨᱟᱜ ᱢᱮᱫ ᱚᱱᱟ ᱨᱮ ᱞᱟᱜᱟᱜ ᱢᱟ, ᱚᱱᱟ ᱞᱟᱹᱜᱤᱫ ᱦᱚᱸ ᱵᱤᱥ ᱮ ᱥᱯᱨᱮᱭᱟᱜᱼᱟ᱾ ᱟᱨ ᱱᱚᱣᱟ ᱥᱚᱵᱽᱡᱤ ᱠᱚᱜᱮ ᱟᱢ ᱤᱧ ᱞᱮᱠᱟᱱ ᱦᱚᱲ ᱠᱟᱹᱣᱰᱤ ᱫᱤᱭᱮ ᱠᱤᱨᱤᱧ ᱠᱟᱛᱮ ᱵᱚᱱ ᱡᱚᱢ ᱫᱟ᱾ ᱱᱚᱝᱠᱟᱱ ᱵᱤᱥ ᱯᱷᱩᱰ ᱠᱚ ᱡᱚᱢ ᱠᱷᱟᱹᱛᱤᱨ ᱜᱮ ᱟᱵᱚ ᱢᱟᱹᱱᱢᱤᱭᱟᱜ ᱰᱟᱭᱡᱮᱥᱴ ᱯᱨᱚᱵᱞᱮᱢ, ᱠᱮᱱᱥᱟᱨ, ᱥᱟᱶᱛᱮ ᱦᱚᱨᱢᱚᱱ ᱰᱤᱥᱨᱟᱯᱥᱮᱱ ᱞᱮᱠᱟᱱ ᱵᱚᱛᱚᱨᱟᱱ ᱟᱡᱟᱨ ᱠᱚ ᱧᱮᱞ ᱧᱟᱢᱚᱜ ᱠᱟᱱᱟ᱾ ᱟᱫᱚ ᱠᱷᱟᱹᱞᱤ ᱱᱚᱝᱠᱟ ᱢᱤᱫᱴᱟᱝ ᱥᱩᱢᱩᱝ ᱪᱟᱹᱥᱤ ᱫᱚ ᱵᱟᱝ, ᱱᱚᱝᱠᱟᱱ ᱵᱷᱟᱨᱚᱛ ᱫᱤᱥᱚᱢ ᱨᱮ ᱠᱳᱴᱤ ᱠᱳᱴᱤ ᱪᱟᱹᱥᱤ ᱤᱱᱰᱟᱭᱨᱮᱠᱴᱞᱤ ᱦᱚᱲ ᱵᱤᱥ ᱠᱚ ᱡᱚᱢ ᱦᱚᱪᱚᱭᱮᱫ ᱠᱚᱣᱟ᱾ ᱛᱮᱦᱮᱧ ᱤᱧ ᱱᱚᱣᱟ ᱵᱷᱤᱰᱤᱭᱳ ᱛᱟᱞᱟᱛᱤᱧ ᱵᱟᱲᱟᱭ ᱦᱚᱪᱚ ᱯᱮᱭᱟ, ᱱᱚᱝᱠᱟᱱ ᱵᱤᱥ ᱯᱷᱩᱰ ᱠᱷᱚᱱ ᱪᱤᱠᱟᱹᱛᱮ ᱟᱵᱚ ᱵᱟᱧᱪᱟᱣ ᱵᱚᱱ ᱛᱟᱦᱮᱱᱟ, ᱥᱟᱶᱛᱮ ᱪᱟᱹᱥᱤ ᱠᱚᱦᱚᱸ ᱪᱤᱠᱟᱹᱛᱮ ᱵᱟᱧᱪᱟᱣ ᱵᱚᱱ ᱫᱚᱦᱚ ᱠᱚᱣᱟ᱾ ᱨᱤᱥᱟᱨᱪ ᱠᱟᱛᱮᱧ ᱧᱮᱞ ᱠᱮᱜᱼᱟ ᱡᱮ ᱟᱵᱚᱣᱟᱜ ᱵᱷᱟᱨᱚᱛ ᱫᱤᱥᱚᱢ ᱨᱮ ᱢᱮᱠᱥᱤᱢᱟᱢ ᱪᱟᱹᱥᱤ ᱠᱚᱜᱮ ᱵᱟᱝ ᱠᱚ ᱵᱟᱲᱟᱭᱟ ᱡᱮ ᱠᱷᱮᱛ ᱨᱮ ᱟᱨ ᱥᱚᱵᱽᱡᱤ ᱨᱮ ᱡᱟᱹᱥᱛᱤ ᱵᱤᱥ ᱮᱢ ᱞᱮᱱᱠᱷᱟᱱ ᱡᱟᱦᱟᱸᱭ ᱱᱚᱣᱟ ᱥᱚᱵᱽᱡᱤ ᱠᱚ ᱡᱚᱢᱟ, ᱩᱱᱠᱩᱣᱟᱜ ᱦᱚᱲᱢᱚ ᱨᱮ ᱪᱮᱫ ᱵᱟᱹᱲᱤᱡ ᱦᱩᱭ ᱫᱟᱲᱮᱭᱟᱜᱼᱟ, ᱟᱨ ᱚᱱᱟ ᱤᱫᱤ ᱠᱟᱛᱮ ᱠᱳᱱᱳ ᱱᱚᱞᱮᱡᱽ ᱜᱮ ᱵᱟᱹᱱᱩᱜ ᱛᱟᱠᱚᱣᱟ᱾ ᱟᱨ ᱠᱤᱪᱷᱩ ᱮᱰᱩᱠᱮᱴᱮᱰ ᱪᱟᱹᱥᱤ ᱢᱮᱱᱟᱜ ᱠᱚᱣᱟ, ᱩᱱᱠᱩ ᱫᱚ ᱵᱟᱲᱟᱭ ᱠᱟᱛᱮ ᱜᱮ ᱱᱚᱣᱟ ᱠᱚ ᱠᱚᱨᱟᱣ ᱮᱫᱟ᱾ ᱱᱩᱠᱩᱣᱟᱜ ᱢᱤᱫᱴᱟᱝ ᱜᱮ ᱴᱟᱨᱜᱮᱴ, ᱠᱚᱢ ᱴᱟᱭᱤᱢ ᱨᱮ ᱥᱚᱵᱽᱡᱤ ᱦᱩᱭ ᱠᱟᱛᱮ ᱢᱟᱨᱠᱮᱴ ᱨᱮ ᱥᱮᱞ᱾ ᱱᱩᱠᱩ ᱫᱚᱠᱚ ᱢᱚᱱᱮᱭᱟ, ᱟᱞᱮ ᱛᱚ ᱱᱚᱣᱟ ᱯᱷᱩᱰᱥ ᱠᱚ ᱵᱟᱝᱞᱮ ᱡᱚᱢᱟ, ᱚᱱᱟᱛᱮ ᱟᱞᱮ ᱫᱚ ᱥᱮᱯᱷ ᱨᱮ ᱢᱮᱱᱟᱜ ᱞᱮᱭᱟ᱾ ᱢᱮᱱᱠᱷᱟᱱ ᱱᱚᱣᱟ ᱠᱚᱱᱥᱮᱯᱴ ᱫᱚ ᱯᱩᱨᱟᱹ ᱜᱮ ᱵᱷᱩᱞ ᱜᱮᱭᱟ᱾ ᱱᱩᱠᱩ ᱡᱟᱦᱟᱸᱭ ᱴᱷᱮᱱ ᱠᱷᱚᱱ ᱥᱚᱵᱽᱡᱤ ᱯᱷᱨᱩᱴᱥ ᱠᱚ ᱠᱤᱨᱤᱧ ᱟᱹᱜᱩᱭᱮᱫᱟ, ᱩᱱᱤ ᱦᱚᱸ ᱵᱤᱥ ᱮ ᱮᱢᱟᱜ ᱠᱟᱱᱟᱭ᱾ ᱚᱱᱟᱛᱮᱧ ᱞᱟᱹᱭᱫᱟ, ᱚᱠᱚᱭ ᱦᱚᱸ ᱥᱮᱯᱷ ᱨᱮ ᱵᱟᱹᱱᱩᱜ ᱟᱠᱟᱫ ᱵᱚᱱᱟ, ᱡᱟᱦᱟᱸᱭ ᱪᱟᱥ ᱫᱟᱭ ᱩᱱᱤ ᱦᱚᱸ ᱟᱨ ᱡᱟᱦᱟᱸᱭ ᱠᱤᱨᱤᱧ ᱫᱟᱭ ᱩᱱᱤ ᱦᱚᱸ᱾ ᱱᱚᱰᱮ ᱟᱨᱦᱚᱸ ᱢᱤᱫᱴᱟᱝ ᱠᱟᱛᱷᱟ ᱵᱟᱰᱟᱭ ᱞᱟᱹᱠᱛᱤ ᱠᱟᱱ ᱛᱟᱵᱚᱱᱟ ᱡᱮ ᱫᱷᱟᱹᱨᱛᱤ ᱨᱮᱱ ᱡᱤᱣᱤᱭᱟᱱ ᱡᱤᱵᱽ ᱡᱤᱭᱟᱹᱞᱤ ᱠᱚ ᱡᱚᱢᱟᱠᱚ ᱪᱮᱫᱟᱜ? ᱠᱟᱨᱚᱱ ᱫᱚ ᱥᱤᱢᱯᱤᱞ, ᱵᱟᱧᱪᱟᱣ ᱛᱟᱦᱮᱱ ᱞᱟᱹᱜᱤᱫ᱾ ᱢᱮᱱᱠᱷᱟᱱ ᱵᱤᱥᱮᱢ ᱡᱚᱢ ᱞᱮᱱᱠᱷᱟᱱ ᱠᱤ ᱵᱟᱧᱪᱟᱣ ᱛᱟᱦᱮᱱᱟ? ᱢᱤᱫ ᱫᱷᱟᱣ ᱡᱩᱫᱤ ᱟᱢᱟᱜ ᱦᱚᱲᱢᱚ ᱨᱮ ᱠᱳᱱᱳ ᱢᱟᱨᱟᱝ ᱟᱡᱟᱨ ᱦᱤᱡᱩᱜᱼᱟ, ᱚᱱᱟ ᱠᱤᱭᱳᱨ ᱞᱟᱹᱜᱤᱫ ᱛᱤᱱᱟᱹᱜ ᱠᱟᱹᱣᱰᱤ ᱟᱨ ᱴᱟᱭᱤᱢ ᱞᱟᱜᱟᱜ ᱛᱟᱯᱮᱭᱟ, ᱚᱱᱟ ᱫᱚ ᱞᱟᱹᱭᱛᱮ ᱵᱟᱹᱧ ᱵᱩᱡᱽ ᱦᱚᱪᱚ ᱫᱟᱲᱮᱭᱟᱯᱮᱭᱟ᱾ ᱥᱮᱫᱟᱭ ᱫᱚ ᱢᱟᱹᱱᱢᱤ 100 ᱥᱮᱨᱢᱟ ᱵᱚᱱ ᱵᱟᱧᱪᱟᱜ ᱠᱟᱱ ᱛᱟᱦᱮᱱᱟ, ᱢᱮᱱᱠᱷᱟᱱ ᱱᱮᱛᱟᱨ ᱫᱚ 45 ᱤᱭᱟᱨᱥ ᱦᱩᱭ ᱞᱮᱱᱠᱷᱟᱱ ᱜᱮ ᱱᱟᱱᱟ ᱦᱩᱱᱟᱹᱨ ᱨᱳᱜᱽ ᱡᱟᱞᱟ ᱛᱮᱵᱚᱱ ᱠᱟᱹᱦᱤᱞ ᱪᱟᱵᱟᱜ ᱠᱟᱱᱟ᱾ ᱱᱚᱣᱟ ᱠᱚ ᱥᱟᱱᱟᱢ ᱨᱮᱱᱟᱜ 90% ᱨᱤᱡᱮᱱ ᱫᱚ ᱦᱩᱭᱩᱜ ᱠᱟᱱᱟ ᱯᱮᱥᱴᱤᱥᱟᱭᱤᱰ ᱯᱷᱩᱰ ᱠᱚ ᱠᱚᱱᱡᱤᱭᱩᱢ ᱠᱷᱟᱹᱛᱤᱨ᱾ ᱫᱮᱞᱟ ᱛᱚᱵᱮ ᱱᱚᱣᱟ ᱠᱚ ᱠᱷᱚᱱ ᱵᱟᱧᱪᱟᱣ ᱨᱮᱱᱟᱜ ᱩᱯᱟᱹᱭ ᱵᱚᱱ ᱵᱟᱰᱟᱭ ᱞᱮᱜᱮ᱾ ᱡᱷᱚᱛᱚ ᱠᱷᱚᱱ ᱯᱟᱹᱭᱞᱟᱹ ᱫᱚ ᱥᱟᱱᱟᱢ ᱞᱮᱠᱟᱱᱟᱜ ᱯᱷᱟᱨᱴᱤᱞᱟᱭᱡᱟᱨ ᱟᱨ ᱵᱤᱥ ᱠᱷᱮᱛ ᱨᱮ ᱟᱨ ᱯᱷᱩᱰ ᱨᱮ ᱥᱯᱨᱮ ᱵᱟᱹᱜᱤ ᱛᱟᱵᱚᱱ ᱯᱮ᱾ ᱥᱮᱠᱮᱱᱰ ᱫᱚ ᱥᱮᱫᱟᱭ ᱞᱮᱠᱟ ᱜᱩᱨᱤᱡ ᱛᱮ ᱪᱟᱥ ᱦᱩᱭᱩᱜ ᱛᱟᱵᱚᱱᱟ ᱟᱨ ᱵᱷᱟᱨᱢᱤ ᱠᱚᱢᱯᱳᱥᱴ ᱵᱮᱵᱚᱦᱟᱨ ᱦᱩᱭᱩᱜ ᱛᱟᱵᱚᱱᱟ᱾ ᱱᱚᱣᱟ ᱠᱤᱱ ᱵᱟᱨᱭᱟ ᱜᱮ ᱚᱨᱜᱟᱱᱤᱠ ᱢᱮᱱᱩᱭᱮᱨ ᱥᱮ ᱡᱳᱭᱵᱚ ᱥᱟᱨ ᱠᱟᱱᱟ᱾ ᱪᱮᱫᱟᱜ ᱥᱮ ᱱᱚᱣᱟ ᱫᱚ ᱠᱚᱢ ᱵᱮᱥᱤ ᱡᱷᱚᱛᱚ ᱦᱚᱲ ᱜᱮᱵᱚᱱ ᱵᱟᱲᱟᱭᱟ ᱡᱮ ᱡᱳᱭᱵᱚ ᱥᱟᱨ ᱵᱮᱵᱚᱦᱟᱨ ᱞᱮᱱᱠᱷᱟᱱ ᱠᱷᱮᱛ ᱨᱮᱱᱟᱜ ᱦᱟᱥᱟ ᱵᱷᱟᱜᱮ ᱛᱟᱦᱮᱱᱟ, ᱥᱟᱶᱛᱮ ᱡᱚ ᱵᱤᱞᱤ ᱠᱚᱦᱚᱸ ᱵᱷᱟᱜᱮ ᱦᱩᱭᱩᱜᱼᱟ᱾ ᱟᱨ ᱱᱚᱣᱟ ᱡᱚ ᱵᱤᱞᱤ ᱠᱚ ᱡᱚᱢ ᱞᱮᱱᱠᱷᱟᱱ ᱦᱚᱲᱢᱚ ᱱᱟᱯᱟᱭ ᱛᱟᱦᱮᱱ ᱛᱟᱵᱚᱱᱟ, ᱠᱳᱱᱳ ᱨᱚᱠᱚᱢ ᱨᱳᱜᱽ ᱡᱟᱞᱟ ᱵᱟᱝ ᱦᱩᱭᱩᱜ ᱛᱟᱵᱚᱱᱟ᱾ ᱛᱮᱦᱮᱧ ᱠᱷᱚᱱ 15-20 ᱤᱭᱟᱨᱥ ᱞᱟᱦᱟ ᱫᱚ ᱠᱷᱮᱛ ᱨᱮ ᱞᱮᱸᱰᱮᱡ ᱠᱚ ᱵᱩᱨᱩᱡ ᱛᱟᱦᱮᱱᱟ, ᱢᱮᱱᱠᱷᱟᱱ ᱱᱮᱛᱟᱨ ᱨᱮᱱ ᱜᱤᱫᱽᱨᱟᱹ ᱠᱷᱮᱛ ᱨᱮ ᱞᱮᱸᱰᱮᱡ ᱧᱮᱞ ᱯᱮ ᱠᱳᱞ ᱞᱮᱠᱚ ᱠᱷᱟᱱ ᱢᱤᱫᱴᱟᱝ ᱦᱚᱸ ᱵᱟᱝ ᱠᱚ ᱧᱟᱢ ᱠᱚᱣᱟ᱾ ᱠᱟᱨᱚᱱ ᱫᱚ ᱥᱤᱢᱯᱤᱞ, ᱡᱟᱹᱥᱛᱤ ᱤᱭᱩᱨᱤᱭᱟ ᱤᱭᱩᱡᱽ ᱠᱷᱟᱹᱛᱤᱨ ᱦᱟᱥᱟ ᱨᱮᱱᱟᱜ ᱮᱥᱤᱰᱤᱴᱤ ᱵᱟᱹᱲᱛᱤᱜ ᱠᱟᱱᱟ᱾ ᱪᱮᱫᱟᱜ ᱥᱮ ᱤᱭᱩᱨᱤᱭᱟ ᱨᱮᱫᱚ 46% ᱱᱟᱭᱴᱨᱳᱡᱮᱱ ᱛᱟᱦᱮᱱᱟ ᱟᱨ ᱱᱚᱣᱟ ᱮᱥᱤᱰ ᱦᱟᱥᱟ ᱨᱮ ᱞᱮᱸᱰᱮᱡ ᱵᱟᱧᱪᱟᱣ ᱵᱟᱝ ᱠᱚ ᱛᱟᱦᱮᱱᱟ, ᱡᱟᱦᱟᱸᱭ ᱞᱮᱸᱰᱮᱡ ᱫᱚ ᱦᱟᱥᱟ ᱨᱮᱱᱟᱜ ᱩᱨᱵᱚᱨᱚᱛᱟ ᱥᱮ ᱯᱷᱟᱨᱴᱤᱞᱤᱴᱤ ᱠᱚ ᱵᱟᱹᱲᱛᱤᱭᱟ᱾ ᱠᱤᱪᱷᱩ ᱫᱤᱱ ᱢᱟᱲᱟᱝ ᱜᱮ ᱤᱧ ᱯᱷᱟᱨᱢᱟᱨ ᱯᱨᱚᱰᱭᱩᱥᱟᱨ ᱠᱳᱢᱯᱟᱱᱤ ᱠᱚᱣᱟᱜ ᱚᱯᱷᱤᱥ ᱨᱤᱧ ᱪᱟᱞᱟᱣ ᱞᱮᱱᱟ᱾ ᱩᱱᱠᱩ ᱫᱚ ᱯᱷᱟᱨᱴᱤᱞᱟᱭᱡᱟᱨ ᱠᱚ ᱟᱹᱠᱷᱨᱤᱧᱟ, ᱥᱟᱶ ᱥᱟᱶᱛᱮ ᱵᱷᱟᱨᱢᱤ ᱠᱚᱢᱯᱳᱥᱴ ᱞᱮᱠᱟᱱ ᱡᱳᱭᱵᱚ ᱥᱟᱨ ᱠᱚᱦᱚᱸ ᱠᱚ ᱟᱹᱠᱷᱨᱤᱧᱟ᱾ ᱛᱚ ᱩᱱᱠᱩ ᱴᱷᱮᱱ ᱪᱟᱞᱟᱣ ᱠᱟᱛᱮ ᱤᱧ ᱠᱤᱪᱷᱩ ᱯᱨᱟᱭᱤᱥ ᱠᱚᱧ ᱠᱩᱞᱤᱭᱮᱫ ᱠᱚ ᱛᱟᱦᱮᱸᱫ᱾ ᱛᱚ ᱯᱨᱟᱭᱤᱥ ᱠᱚ ᱠᱩᱞᱤ ᱠᱟᱛᱮ ᱱᱚᱣᱟᱧ ᱵᱩᱡᱽ ᱠᱮᱜᱼᱟ ᱡᱮ ᱡᱳᱭᱵᱚ ᱥᱟᱨ ᱥᱟᱶᱛᱮ ᱚᱡᱳᱭᱵᱚ ᱥᱟᱨ, ᱡᱟᱦᱟᱸ ᱫᱚᱠᱚ ᱞᱟᱹᱭᱫᱟ ᱤᱭᱩᱨᱤᱭᱟ, ᱟᱨᱚ DAP, phosphate, ᱟᱨᱚ ᱡᱟᱦᱟᱸ ᱞᱮᱠᱟᱱᱟᱜ ᱚᱱᱠᱟᱱᱟᱜ ᱥᱟᱨ ᱠᱚ ᱢᱮᱱᱟᱜ ᱟᱠᱟᱫᱟ, ᱚᱱᱟ ᱥᱟᱶᱛᱮ ᱵᱷᱟᱨᱢᱤ ᱠᱚᱢᱯᱳᱥᱴ ᱨᱮᱱᱟᱜ ᱯᱨᱟᱭᱤᱥ ᱠᱷᱩᱵ ᱵᱮᱥᱤ ᱫᱚ ᱵᱟᱝ ᱯᱷᱟᱨᱟᱠᱟ, ᱯᱨᱟᱭ ᱥᱚᱢᱟᱱ ᱜᱮᱭᱟ᱾ ᱥᱟᱱᱟᱢ ᱪᱟᱹᱥᱤ ᱠᱚᱴᱷᱮᱱ ᱤᱧᱟᱹᱜ ᱢᱤᱫᱴᱟᱝ ᱨᱤᱠᱩᱭᱮᱥᱴ ᱛᱟᱦᱮᱱ ᱠᱟᱱᱟ, ᱯᱷᱟᱨᱴᱤᱞᱟᱭᱡᱟᱨ ᱵᱟᱹᱭ ᱵᱟᱹᱭ ᱛᱮ ᱵᱟᱹᱜᱤ ᱛᱟᱵᱚᱱ ᱯᱮ᱾ ᱱᱚᱣᱟ ᱵᱷᱟᱨᱢᱤ ᱠᱚᱢᱯᱳᱥᱴ, ᱜᱩᱨᱤᱡ ᱞᱮᱠᱟᱱ ᱡᱳᱭᱵᱚ ᱥᱟᱨ ᱛᱮ ᱦᱳᱲᱳ ᱪᱟᱥ ᱛᱟᱵᱚᱱ ᱯᱮ, ᱥᱟᱶᱛᱮ ᱟᱨᱚ ᱡᱟᱦᱟᱸ ᱛᱤᱱᱟᱹᱜ ᱚᱱᱠᱟᱱ ᱟᱲᱟᱜ ᱥᱟᱠᱟᱢ ᱠᱚ, ᱯᱷᱨᱩᱴᱥ ᱠᱚᱯᱮ ᱪᱟᱥ ᱮᱫᱟ, ᱚᱱᱟ ᱠᱚ ᱪᱟᱥ ᱛᱟᱵᱚᱱ ᱯᱮ᱾ ᱱᱚᱣᱟ ᱯᱮ ᱠᱚᱨᱟᱣ ᱞᱮᱠᱷᱟᱱ ᱟᱯᱮᱭᱟᱜ ᱦᱟᱥᱟ ᱦᱚᱸ ᱵᱟᱧᱪᱟᱜᱼᱟ, ᱥᱟᱶᱛᱮ ᱟᱯᱮ ᱦᱚᱸᱯᱮ ᱵᱟᱧᱪᱟᱜᱼᱟ, ᱥᱟᱶᱛᱮ ᱫᱤᱥᱚᱢ ᱨᱮᱱ ᱟᱨᱦᱚᱸ ᱠᱳᱴᱤ ᱠᱳᱴᱤ ᱦᱚᱲ ᱯᱮ ᱵᱟᱧᱪᱟᱣ ᱠᱚᱣᱟ᱾ ᱡᱩᱫᱤ ᱪᱟᱹᱥᱤ ᱠᱚ ᱠᱷᱮᱛ ᱨᱮ ᱯᱷᱟᱨᱴᱤᱞᱟᱭᱡᱟᱨ ᱟᱨ ᱥᱚᱵᱽᱡᱤ ᱨᱮ ᱵᱤᱥ ᱮᱢ ᱵᱟᱝ ᱠᱚ ᱵᱟᱹᱜᱤᱭᱟ, ᱛᱟᱦᱚᱞᱮ ᱱᱮᱠᱥᱴ 10 ᱤᱭᱟᱨᱥ ᱥᱮ 20 ᱤᱭᱟᱨᱥ ᱛᱟᱭᱚᱢ ᱩᱱᱠᱩᱣᱟᱜ ᱚᱵᱚᱥᱛᱷᱟ ᱵᱟᱹᱲᱤᱡᱚᱜ ᱛᱟᱠᱚᱣᱟ᱾ ᱪᱮᱫᱟᱜ ᱥᱮ ᱵᱟᱹᱭ ᱵᱟᱹᱭ ᱛᱮ ᱚᱨᱜᱟᱱᱤᱠ ᱯᱷᱩᱰ ᱨᱮᱱᱟᱜ ᱨᱤᱠᱣᱟᱨᱢᱮᱱᱴ ᱥᱮ ᱪᱟᱦᱤᱫᱟ ᱵᱟᱹᱲᱛᱤ ᱦᱤᱡᱩᱜ ᱠᱟᱱᱟ᱾ ᱢᱟᱱᱮ ᱞᱟᱹᱭ ᱜᱟᱱᱚᱜᱼᱟ, ᱚᱨᱜᱟᱱᱤᱠ ᱯᱷᱩᱰ ᱨᱮᱱᱟᱜ ᱨᱮᱵᱷᱩᱞᱩᱥᱚᱱ ᱦᱤᱡᱩᱜ ᱠᱟᱱᱟ᱾ ᱚᱞᱨᱮᱰᱤ ᱤᱱᱰᱤᱭᱟ ᱨᱮ ᱵᱷᱟᱨᱴᱤᱠᱟᱞ ᱯᱷᱟᱨᱢᱤᱝ ᱠᱚ ᱥᱴᱟᱨᱴ ᱟᱠᱟᱫᱟ᱾ ᱱᱚᱰᱮ ᱟᱹᱰᱤ ᱦᱚᱲ ᱜᱮ ᱵᱷᱟᱨᱴᱤᱠᱟᱞ ᱯᱷᱟᱨᱢᱤᱝ ᱢᱟᱱᱮ ᱡᱩᱫᱤ ᱵᱟᱝ ᱯᱮ ᱵᱟᱰᱟᱭ ᱠᱷᱟᱱ ᱟᱸᱡᱚᱢ ᱯᱮ᱾ ᱵᱷᱟᱨᱴᱤᱠᱟᱞ ᱯᱷᱟᱨᱢᱤᱝ ᱫᱚ ᱟᱛᱳ ᱵᱟᱡᱟᱨ ᱡᱷᱚᱛᱚ ᱡᱟᱭᱜᱟ ᱨᱮᱜᱮ ᱜᱟᱱᱚᱜᱼᱟ᱾ ᱪᱤᱛᱟᱹᱨ ᱨᱮ ᱡᱟᱦᱟᱸ ᱯᱮ ᱧᱮᱞ ᱧᱟᱢ ᱮᱫᱟ, ᱱᱚᱣᱟ ᱜᱮ ᱵᱷᱟᱨᱴᱤᱠᱟᱞ ᱯᱷᱟᱨᱢᱤᱝ ᱠᱚ ᱢᱮᱛᱟᱜᱼᱟ᱾ ᱚᱠᱚᱭ ᱠᱚᱫᱚ ᱪᱷᱟᱫᱽ ᱨᱮ, ᱚᱠᱚᱭ ᱠᱚᱫᱚ ᱠᱟᱸᱛ ᱨᱮ ᱥᱚᱵᱽᱡᱤ ᱠᱚ ᱪᱟᱥ ᱮᱫᱟ, ᱵᱤᱱᱟᱹ ᱯᱷᱟᱨᱴᱤᱞᱟᱭᱡᱟᱨ ᱟᱨ ᱵᱤᱥ ᱵᱮᱵᱚᱦᱟᱨ ᱠᱟᱛᱮ, ᱯᱩᱨᱟᱹ ᱚᱨᱜᱟᱱᱤᱠ ᱯᱨᱚᱥᱮᱥ ᱛᱮ᱾ ᱱᱤᱛᱚᱜ ᱦᱚᱭᱛᱳ ᱟᱹᱰᱤ ᱦᱚᱲ ᱜᱮᱯᱮ ᱢᱚᱱᱮᱭᱟ ᱡᱮ ᱱᱚᱣᱟ ᱫᱚ ᱡᱷᱚᱛᱚ ᱦᱚᱲ ᱫᱚ ᱵᱟᱝ ᱠᱚ ᱠᱚᱨᱟᱣ ᱫᱟᱲᱮᱭᱟᱜᱼᱟ᱾ ᱩᱱᱠᱩ ᱞᱟᱹᱜᱤᱫ ᱢᱤᱫᱴᱟᱝ ᱠᱟᱛᱷᱟ, ᱢᱳᱵᱟᱭᱤᱞ ᱯᱷᱳᱱ ᱡᱚᱠᱷᱚᱱ ᱟᱵᱤᱥᱠᱟᱨ ᱞᱮᱱᱟ, ᱩᱱᱫᱚ ᱟᱹᱰᱤ ᱦᱚᱲ ᱜᱮᱠᱚ ᱢᱚᱱᱮ ᱞᱮᱫ ᱛᱟᱦᱮᱱᱟ ᱡᱮ ᱱᱚᱣᱟ ᱫᱚ ᱞᱟᱠᱥᱟᱨᱤ ᱯᱨᱚᱰᱟᱠᱴ ᱠᱟᱱᱟ, ᱡᱚᱛᱚ ᱦᱚᱲᱟᱜ ᱫᱚ ᱞᱟᱹᱠᱛᱤ ᱵᱟᱹᱱᱩᱜ ᱟᱠᱟᱫᱟ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱥᱮᱴᱮᱨ ᱠᱟᱛᱮ ᱡᱩᱫᱤ ᱯᱮ ᱧᱮᱞ ᱛᱟᱵᱚᱱᱟ, ᱨᱮᱸᱜᱮᱡ ᱛᱟᱢ ᱠᱤᱥᱟᱹᱲ ᱛᱟᱢ, ᱡᱷᱚᱛᱚ ᱯᱷᱮᱢᱮᱞᱤ ᱨᱮᱜᱮ ᱢᱤᱱᱤᱢᱟᱢ ᱢᱤᱫᱴᱟᱝ ᱢᱳᱵᱟᱭᱤᱞ ᱫᱚ ᱢᱮᱱᱟᱜ ᱟᱠᱟᱫᱟ᱾ ᱢᱳᱵᱟᱭᱤᱞ ᱠᱷᱚᱱ ᱫᱚ ᱡᱚᱢᱟᱜ ᱫᱚ ᱟᱹᱰᱤ ᱜᱮ ᱤᱢᱯᱚᱨᱴᱮᱱᱴ ᱜᱮᱭᱟ᱾ ᱚᱱᱟᱛᱮ ᱢᱤᱫ ᱚᱠᱛᱚ ᱢᱟᱹᱱᱢᱤ ᱦᱚᱸ ᱟᱠᱚᱣᱟᱜ ᱡᱚᱢᱟᱜ ᱟᱠᱚ ᱱᱤᱡᱮ ᱛᱮᱜᱮ ᱠᱚ ᱨᱚᱦᱚᱭ ᱡᱚᱝᱟ᱾ ᱢᱟᱹᱱᱢᱤ ᱴᱷᱮᱱ ᱫᱚ ᱪᱮᱫ ᱦᱚᱸ ᱤᱢᱯᱚᱥᱤᱵᱚᱞ ᱵᱟᱝ ᱠᱟᱱᱟ᱾ ᱱᱚᱰᱮ ᱟᱨ ᱢᱤᱫᱴᱟᱝ ᱡᱤᱱᱤᱥ ᱤᱧ ᱠᱞᱤᱭᱟᱨ ᱦᱚᱴᱚ ᱠᱟᱜ ᱜᱮ, ᱤᱧ ᱫᱚ ᱠᱤᱱᱛᱩ ᱪᱟᱹᱥᱤ ᱠᱚᱣᱟᱜ ᱮᱜᱮᱱᱥᱴ ᱨᱮ ᱵᱟᱹᱧ ᱪᱟᱞᱟᱜ ᱠᱟᱱᱟ᱾ ᱤᱧ ᱦᱚᱸ ᱢᱤᱫᱴᱟᱝ ᱦᱩᱰᱤᱧ ᱪᱟᱹᱥᱤ ᱜᱮ ᱠᱟᱹᱱᱟᱹᱧ᱾ ᱟᱨ ᱤᱧ ᱫᱚ ᱱᱚᱣᱟᱧ ᱞᱟᱹᱭ ᱦᱚᱪᱚᱭᱮᱫᱟ ᱡᱮ ᱡᱟᱹᱥᱛᱤ ᱯᱮᱥᱴᱤᱥᱟᱭᱤᱰ ᱥᱟᱶᱛᱮ ᱯᱷᱟᱨᱴᱤᱞᱟᱭᱡᱟᱨ ᱤᱭᱩᱡᱽ ᱞᱮᱱᱠᱷᱟᱱ ᱢᱟᱹᱱᱢᱤᱭᱟᱜ ᱦᱚᱲᱢᱚ ᱨᱮ ᱪᱮᱫ ᱪᱮᱫ ᱵᱟᱹᱲᱤᱡ ᱡᱤᱱᱤᱥ ᱧᱮᱞ ᱧᱟᱢᱚᱜ ᱠᱟᱱᱟ ᱥᱮ ᱵᱟᱹᱲᱤᱡ ᱨᱳᱜᱽ ᱟᱡᱟᱨ ᱠᱚ ᱧᱮᱞ ᱧᱟᱢᱚᱜ ᱠᱟᱱᱟ᱾ ᱟᱨ ᱱᱚᱣᱟ ᱠᱚ ᱡᱩᱫᱤ ᱵᱟᱝ ᱯᱮ ᱵᱚᱱᱫᱚᱭᱟ, ᱠᱚᱱᱴᱤᱱᱤᱭᱩ ᱡᱩᱫᱤ ᱱᱚᱝᱠᱟ ᱜᱮᱯᱮ ᱠᱚᱨᱟᱣ ᱤᱫᱤᱭᱟ, ᱢᱤᱫ ᱫᱤᱱ ᱫᱚ ᱟᱯᱮᱭᱟᱜ ᱥᱳᱨᱥ ᱚᱯᱷ ᱤᱱᱠᱟᱢ, ᱡᱟᱦᱟᱸ ᱫᱚ ᱦᱩᱭᱩᱜ ᱠᱟᱱᱟ ᱥᱚᱵᱽᱡᱤ ᱠᱷᱚᱱ ᱦᱤᱡᱩᱜ ᱛᱟᱯᱮᱭᱟ, ᱚᱱᱟ ᱠᱤᱱᱛᱩ ᱵᱚᱱᱫᱚᱜᱼᱟ᱾ ᱪᱮᱫᱟᱜ ᱥᱮ ᱢᱟᱹᱱᱢᱤ ᱠᱚ ᱱᱮᱛᱟᱨ ᱫᱚ ᱟᱫᱚ ᱠᱚ ᱵᱩᱡᱽ ᱮᱫᱟ, ᱱᱮᱛᱟᱨ ᱫᱚ ᱞᱟᱦᱟ ᱞᱮᱠᱟ ᱫᱚ ᱠᱤᱱᱛᱩ ᱵᱚᱠᱟ ᱵᱟᱹᱱᱩᱜ ᱠᱚᱣᱟ᱾ ᱱᱮᱛᱟᱨ ᱫᱚᱠᱚ ᱵᱩᱡᱽ ᱮᱫᱟ ᱚᱠᱟᱴᱟᱜ ᱟᱠᱚᱣᱟᱜ ᱵᱷᱟᱜᱮ ᱠᱟᱱᱟ, ᱵᱟᱹᱲᱤᱡ ᱠᱟᱱᱟ᱾ ᱢᱤᱫ ᱫᱤᱱ ᱫᱚ ᱱᱚᱝᱠᱟ ᱦᱩᱭᱩᱜᱼᱟ, ᱯᱩᱨᱟᱹᱯᱩᱨᱤ ᱜᱮ ᱩᱱᱠᱩ ᱠᱤᱱᱛᱩ ᱟᱠᱚ ᱱᱤᱡᱮᱨᱟᱜ ᱡᱟᱦᱟᱸ ᱥᱚᱵᱽᱡᱤ ᱞᱟᱜᱟᱜ ᱛᱟᱠᱚᱣᱟ, ᱱᱤᱡᱮ ᱱᱤᱡᱮ ᱛᱮᱜᱮ ᱠᱚ ᱵᱮᱱᱟᱣ ᱡᱚᱝᱟ᱾ ᱩᱱᱫᱚ ᱟᱯᱮᱭᱟᱜ ᱡᱟᱦᱟᱸ ᱥᱳᱨᱥ ᱚᱯᱷ ᱤᱱᱠᱟᱢ ᱛᱟᱦᱮᱸ ᱠᱟᱱᱟ, ᱚᱱᱟ ᱯᱩᱨᱟᱹᱯᱩᱨᱤ ᱵᱚᱱᱫᱚ ᱤᱫᱤᱜᱼᱟ᱾ ᱟᱨ ᱚᱱᱟᱜᱮ ᱤᱧᱟᱹᱜ ᱫᱚ ᱱᱚᱣᱟ ᱫᱚ ᱞᱚᱝ ᱴᱟᱨᱢ ᱵᱷᱤᱡᱚᱱ ᱤᱫᱤ ᱠᱟᱛᱮᱧ ᱨᱚᱲ ᱠᱟᱱᱟ᱾ ᱢᱩᱪᱟᱹᱫ ᱨᱮ ᱟᱯᱮ ᱥᱟᱱᱟᱢ ᱧᱮᱧᱮᱞᱤᱭᱟᱹ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱱᱚᱣᱟ ᱵᱷᱤᱰᱤᱭᱳ ᱫᱚ ᱟᱹᱰᱤ ᱠᱷᱟᱱ ᱟᱹᱰᱤ ᱜᱮ ᱤᱢᱯᱚᱨᱴᱮᱱᱴ ᱜᱮᱭᱟ, ᱚᱱᱟ ᱠᱷᱟᱹᱛᱤᱨ ᱡᱚᱛᱚ ᱦᱚᱲ ᱴᱷᱮᱱ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ᱾ ᱥᱟᱶᱛᱮ ᱟᱯᱮᱭᱟᱜ ᱥᱩᱨ ᱥᱩᱯᱩᱨ ᱡᱟᱦᱟᱸ ᱛᱤᱱᱟᱹᱜ ᱪᱟᱹᱥᱤ ᱢᱮᱱᱟᱜ ᱯᱮᱭᱟ ᱥᱮ ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ, ᱩᱱᱠᱩ ᱫᱚ ᱪᱟᱹᱥᱤ ᱠᱟᱱᱟ ᱯᱮ, ᱩᱱᱠᱩ ᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱵᱟᱹᱭ ᱵᱟᱹᱭ ᱛᱮ ᱯᱷᱟᱨᱴᱤᱞᱟᱭᱡᱟᱨ ᱵᱮᱵᱚᱦᱟᱨ ᱵᱟᱹᱜᱤ ᱛᱟᱵᱚᱱ ᱯᱮ᱾ ᱠᱷᱮᱛ ᱨᱮ ᱜᱩᱨᱤᱡ ᱟᱨ ᱵᱷᱟᱨᱢᱤ ᱠᱚᱢᱯᱳᱥᱴ ᱞᱮᱠᱟᱱ ᱡᱳᱭᱵᱚ ᱥᱟᱨ ᱛᱮ ᱪᱟᱥ ᱛᱟᱵᱚᱱ ᱯᱮ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱩᱭᱦᱟᱹᱨ ᱵᱷᱟᱵᱽᱱᱟ ᱪᱮᱫ ᱠᱟᱱᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ᱾